ᱨᱤᱞᱮᱥᱚᱱᱥᱤᱯ ᱛᱤᱥ ᱦᱚᱸ ᱥᱤᱨᱤᱭᱟᱥᱞᱤ ᱟᱞᱚᱢ ᱦᱟᱛᱟᱣᱟ᱾ ᱚᱱᱟ ᱟᱲᱟᱜ ᱠᱟᱢ, ᱟᱡ ᱞᱮᱠᱟ ᱪᱟᱞᱟᱣ ᱦᱚᱪᱚ ᱜᱮ᱾ ᱚᱠᱟ ᱡᱤᱱᱤᱥ ᱪᱮᱛᱟᱱ ᱨᱮ ᱡᱟᱹᱥᱛᱤ ᱜᱩᱨᱩᱛᱛᱚᱢ ᱮᱢᱟ, ᱧᱮᱞᱟᱢ ᱚᱱᱟ ᱡᱤᱱᱤᱥ ᱜᱮ ᱡᱚᱛᱚ ᱠᱷᱚᱱ ᱞᱟᱦᱟᱨᱮ ᱪᱟᱵᱟᱜᱼᱟ᱾ ᱡᱟᱹᱥᱛᱤ ᱦᱚᱲᱮᱢ ᱠᱮᱭᱟᱨᱤᱝ ᱟᱠᱚ ᱠᱷᱟᱱ ᱥᱮ ᱡᱟᱹᱥᱛᱤ ᱜᱩᱨᱩᱛᱛᱚᱢ ᱮᱢᱟᱣᱟᱠᱚ ᱠᱷᱟᱱ, ᱯᱚᱨᱮᱛᱮ ᱟᱢᱜᱮ ᱠᱚᱥᱴᱚᱢ ᱧᱟᱢᱟ᱾ ᱧᱮᱞᱟᱢ ᱚᱠᱟ ᱫᱟᱨᱮ ᱡᱟᱹᱥᱛᱤᱢ ᱡᱚᱛᱚᱱᱟ, ᱚᱱᱟ ᱫᱟᱨᱮ ᱜᱮ ᱞᱟᱦᱟᱨᱮ ᱜᱚᱡᱚᱜᱼᱟ᱾ ᱟᱨ ᱚᱡᱚᱛᱚᱱ ᱛᱮ ᱰᱟᱦᱟᱨ ᱟᱲᱮ ᱨᱮᱱᱟᱜ ᱫᱟᱨᱮ ᱧᱮᱞ ᱢᱮ, ᱛᱤᱱᱟᱹᱜ ᱢᱚᱡᱽ ᱞᱮᱜᱮᱡ ᱞᱮᱜᱮᱡ ᱦᱟᱨᱟ ᱵᱩᱨᱩᱜᱼᱟ᱾ ᱤᱧ ᱞᱟᱸᱫᱟᱧ ᱠᱩᱥᱤᱭᱟᱜᱼᱟ, ᱪᱮᱫᱟᱜ ᱥᱮ ᱞᱟᱸᱫᱟ ᱜᱮᱛᱚ ᱠᱚᱥᱴᱚ ᱪᱩᱠᱩᱭ ᱨᱮᱱᱟᱜ ᱡᱚᱛᱚ ᱠᱷᱚᱱ ᱢᱟᱨᱟᱝ ᱡᱤᱱᱤᱥ᱾ ᱡᱟᱦᱟᱸᱭ ᱟᱢ ᱵᱟᱠᱚ ᱠᱩᱥᱤᱭᱟᱢ ᱠᱷᱟᱱ ᱢᱚᱱᱮ ᱟᱞᱚᱢ ᱵᱟᱹᱲᱤᱡᱟ, ᱪᱮᱫᱟᱜ ᱥᱮ ᱟᱢ ᱫᱚᱢ ᱩᱱᱤ ᱞᱮᱠᱟ ᱫᱚᱢ ᱵᱟᱝ ᱠᱟᱱᱟ᱾ ᱦᱩᱭ ᱫᱟᱲᱮᱭᱟᱜᱼᱟ ᱟᱢ ᱩᱱᱤ ᱠᱷᱚᱱᱮᱢ ᱢᱚᱡᱽ ᱜᱮᱭᱟ ᱥᱮ ᱩᱱᱤ ᱠᱷᱚᱱᱮᱢ ᱵᱟᱹᱲᱤᱡ ᱜᱮᱭᱟ, ᱢᱮᱱᱠᱷᱟᱱ ᱫᱤᱥᱟᱹ ᱫᱚᱦᱚᱭ ᱢᱮ, ᱚᱠᱚᱭ ᱚᱠᱟ ᱞᱮᱠᱟᱱᱟᱭ, ᱩᱱᱤ ᱚᱱᱠᱟᱱ ᱦᱚᱲ ᱜᱮ ᱠᱩᱥᱤᱭᱟᱠᱚᱣᱟ᱾ ᱞᱮᱵᱩ ᱡᱮᱢᱚᱱ ᱡᱟᱹᱥᱛᱤᱢ ᱨᱚᱰᱚᱡ ᱞᱮᱠᱷᱟᱡ ᱦᱟᱲᱦᱟᱫ ᱜᱮ ᱟᱹᱭᱠᱟᱹᱜᱼᱟ, ᱚᱱᱠᱟ ᱜᱮ ᱡᱟᱦᱟᱸᱭ ᱡᱟᱹᱥᱛᱤᱢ ᱫᱩᱞᱟᱹᱲ ᱞᱮᱠᱚ ᱠᱷᱟᱱ ᱚᱦᱚᱝᱠᱟᱨ ᱰᱷᱮᱨᱚᱜ ᱛᱟᱠᱚᱣᱟ᱾ ᱚᱱᱟᱛᱮ ᱡᱟᱦᱟᱸᱭ ᱟᱹᱰᱤ ᱵᱟᱹᱲᱛᱤ ᱟᱞᱚᱢ ᱫᱩᱞᱟᱹᱲᱮᱭᱟ᱾ ᱫᱷᱟᱹᱨᱛᱤ ᱨᱮ ᱥᱟᱹᱨᱤᱜᱮ ᱚᱠᱚᱭ ᱦᱚᱸ ᱚᱠᱚᱭ ᱨᱮᱱ ᱵᱟᱝ ᱠᱟᱱᱟ ᱵᱚᱱ᱾ ᱫᱚᱨᱠᱟᱨ ᱞᱟᱹᱜᱤᱫ ᱛᱮ ᱚᱠᱚᱭ ᱠᱚᱫᱚ ᱛᱷᱚᱲᱟ ᱫᱤᱱ ᱞᱟᱹᱜᱤᱫ ᱠᱚ ᱟᱯᱚᱱᱚᱜᱼᱟ, ᱟᱨ ᱫᱚᱨᱠᱟᱨ ᱪᱟᱵᱟ ᱞᱮᱱᱠᱷᱟᱱ ᱚᱠᱚᱭ ᱦᱚᱸ ᱚᱠᱚᱭ ᱨᱮᱱ ᱵᱟᱝ ᱠᱟᱱᱟ ᱵᱚᱱ᱾ ᱛᱚ ᱯᱷᱨᱮᱱᱰ, ᱵᱷᱤᱰᱤᱭᱳ ᱢᱚᱡᱽ ᱯᱮ ᱵᱩᱡᱷᱟᱹᱣ ᱞᱮᱠᱷᱟᱱ ᱢᱤᱫᱴᱟᱝ ᱞᱟᱭᱤᱠ ᱛᱟᱵᱚᱱ ᱯᱮ, ᱟᱨ ᱥᱟᱶᱨᱮ ᱛᱟᱦᱮᱱ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾